ᱠᱷᱚᱱ ᱟᱨᱦᱚᱸ ᱵᱮᱥ ᱵᱮᱴᱟᱨ ᱦᱩᱭ ᱫᱟᱲᱮᱭᱟᱜᱼᱟ᱾ ᱦᱟᱭ ᱜᱟᱛᱮ ᱠᱚ, ᱪᱮᱫ ᱞᱮᱠᱟ ᱢᱮᱱᱟᱜ ᱵᱚᱱᱟ? ᱟᱨ ᱟᱥᱟᱭᱟᱞᱤᱧ ᱥᱟᱱᱟᱢ ᱜᱟᱛᱮ ᱠᱚ ᱱᱟᱭ ᱱᱟᱯᱟᱭ ᱨᱮ ᱢᱮᱱᱟᱜ ᱵᱚᱱᱟ᱾ ᱟᱨ ᱢᱤᱫᱴᱮᱱ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱤᱧᱦᱚᱸ ᱟᱹᱰᱤ ᱵᱮᱥ ᱱᱟᱭ ᱱᱟᱯᱟᱭ ᱨᱮ ᱢᱤᱱᱟᱹᱧᱟ᱾ ᱟᱨ ᱛᱮᱦᱮᱧ ᱫᱚ ᱦᱩᱭᱩᱜ ᱠᱟᱱᱟ ᱢᱟᱜᱽ ᱵᱚᱸᱜᱟ 21 ᱚᱛᱮ ᱢᱟᱦᱟ ᱟᱨ ᱵᱟᱝ 10 ᱯᱷᱮᱵᱽᱨᱩᱣᱟᱨᱤ ᱥᱳᱢᱵᱟᱨ᱾ ᱟᱨ ᱛᱮᱦᱮᱧ ᱫᱚ ᱵᱟᱲᱟᱭᱟ, ᱥᱟᱱᱟᱢ ᱠᱚ ᱯᱟᱪᱮᱫ ᱵᱚ ᱵᱟᱲᱟᱭᱟ, ᱛᱮᱦᱮᱧ ᱫᱚ ᱱᱟᱦᱟᱜ ᱜᱚᱝᱜᱟ ᱥᱱᱟᱱ ᱪᱩᱲᱟᱹᱢᱚᱱᱤ ᱛᱩᱯᱩᱱᱤ ᱜᱷᱟᱴ ᱢᱩᱠᱟᱹᱢ ᱨᱮᱭᱟᱜ ᱯᱨᱚᱛᱮᱠ ᱥᱮᱨᱢᱟ ᱜᱮ ᱯᱷᱮᱵᱽᱨᱩᱣᱟᱨᱤ 10 ᱨᱮᱜᱮ ᱦᱤᱥᱟᱹᱵᱚᱜᱼᱟ᱾ ᱟᱨ ᱚᱱᱟᱛᱮ ᱱᱚᱰᱮ ᱥᱮᱴᱮᱨ ᱦᱩᱭ ᱠᱟᱱᱟ᱾ ᱟᱨ ᱜᱚᱢᱠᱮ ᱛᱟᱠᱚ ᱱᱟᱦᱟᱜ ᱠᱚ ᱫᱩᱲᱩᱵ ᱵᱟᱲᱟ ᱟᱠᱟᱱᱟ᱾ ᱟᱨ ᱴᱷᱤᱠ ᱜᱮᱭᱟ, ᱚᱱᱛᱮ ᱜᱮᱵᱚ ᱪᱟᱞᱟᱜᱼᱟ᱾ ᱟᱨ ᱢᱤᱫᱴᱮᱱ ᱵᱟᱲᱟᱭ ᱠᱟᱜ ᱛᱟᱵᱚᱱ ᱯᱮ, ᱦᱤᱡᱩᱜ ᱠᱟᱱ 14 ᱟᱹᱢᱤ ᱢᱮᱱᱫᱚ ᱱᱟᱦᱟᱜ ᱢᱟᱜᱽ ᱠᱩᱱᱟᱹᱢᱤ, ᱤᱱ ᱡᱚᱠᱷᱟ ᱫᱚ ᱱᱟᱦᱟᱜ ᱵᱤᱫᱩ ᱪᱟᱸᱫᱟᱱ ᱵᱚᱸᱜᱟ ᱛᱟᱵᱚ ᱥᱟᱱᱟᱢ ᱠᱚ ᱠᱚ ᱵᱚᱸᱜᱟᱭᱟ, ᱟᱹᱠᱤᱞ ᱜᱮᱭᱟᱱ ᱵᱚᱸᱜᱟ ᱵᱩᱨᱩ ᱠᱟᱱᱟ᱾ ᱟᱨ ᱴᱷᱤᱠ ᱜᱮᱭᱟ, ᱫᱮᱞᱟ ᱚᱱᱛᱮ ᱢᱤᱴᱤᱝ ᱥᱮᱱ ᱜᱮᱵᱚ ᱪᱟᱞᱟᱣ ᱞᱮᱱ ᱜᱮ᱾ ᱜᱚᱢᱠᱮ, ᱯᱩᱭᱞᱩ ᱠᱟᱭᱛᱮ ᱡᱚᱦᱟᱨ᱾ ᱡᱚᱦᱟᱨ᱾ ᱟᱨ ᱟᱹᱵᱤᱱᱟᱜ ᱩᱯᱨᱩᱢ ᱠᱟᱹᱴᱤᱡ ᱞᱟᱹᱭ ᱧᱚᱜ ᱵᱤᱱ᱾ ᱟᱹᱞᱤᱧ ᱫᱚ ᱥᱚᱨᱚᱛ ᱪᱚᱱᱫᱨᱚ ᱢᱟᱨᱰᱤ᱾ ᱟᱹᱞᱤᱧ ᱫᱚ ᱪᱚᱲᱫᱟ ᱢᱟᱹᱡᱷᱤ ᱵᱟᱵᱟ ᱯᱟᱦᱴᱟ ᱠᱷᱚᱱ ᱞᱤᱧ ᱥᱮᱴᱮᱨ ᱟᱠᱟᱱᱟ᱾ ᱱᱚᱰᱮ ᱟᱭᱢᱟ ᱦᱚᱲ ᱠᱚ ᱥᱮᱴᱮᱨ ᱛᱟᱦᱮᱸᱫ, ᱱᱚᱰᱮ ᱪᱮᱫ ᱤᱫᱤ ᱠᱟᱛᱮᱫ ᱫᱩᱯᱲᱩᱵ ᱦᱩᱭᱮᱱᱟ? ᱟᱫᱚ ᱛᱮᱦᱮᱧᱟᱜ ᱱᱚᱣᱟ ᱫᱩᱯᱲᱩᱵ ᱨᱮᱱᱟᱜ ᱜᱟᱯᱟᱞᱢᱟᱨᱟᱣ ᱫᱚ ᱛᱟᱦᱮᱸ ᱠᱟᱱᱟ ᱱᱚᱣᱟ ᱡᱮ 2025 ᱨᱮ ᱡᱟᱦᱟᱸ ᱢᱩᱠᱟᱹᱢ ᱛᱚᱨᱟᱣ ᱞᱮᱱ ᱛᱟᱦᱮᱸᱫ, ᱚᱱᱟ ᱢᱩᱠᱟᱹᱢ ᱨᱮᱱᱟᱜ ᱦᱤᱥᱟᱹᱵ ᱠᱤᱛᱟᱹᱵ ᱛᱟᱦᱮᱸ ᱠᱟᱱᱟ᱾ ᱟᱨ ᱚᱱᱟ ᱥᱟᱶᱛᱮ 24 ᱨᱮᱱᱟᱜ ᱦᱤᱥᱟᱹᱵ ᱠᱤᱛᱟᱹᱵ ᱦᱚᱸ ᱛᱟᱦᱮᱸ ᱠᱟᱱᱟ᱾ ᱚᱱᱟ ᱯᱩᱭᱥᱟᱹ ᱠᱚ ᱪᱮᱫ ᱞᱮᱠᱟ ᱰᱤᱯᱚᱡᱤᱴ ᱦᱩᱭᱩᱜᱼᱟ, ᱱᱚᱣᱟ ᱢᱩᱠᱟᱹᱢ ᱪᱮᱫ ᱞᱮᱠᱟ ᱰᱮᱵᱷᱞᱚᱯ ᱦᱩᱭᱩᱜᱼᱟ, ᱢᱩᱠᱟᱹᱢ ᱠᱚᱢᱤᱴᱤ ᱪᱮᱫ ᱞᱮᱠᱟᱨᱮ ᱯᱷᱚᱨᱢᱮᱥᱚᱱ ᱦᱩᱭᱩᱜᱼᱟ, ᱱᱚᱣᱟ ᱦᱚᱸ ᱨᱚᱯᱚᱲ ᱦᱩᱭᱮᱱ ᱜᱮᱭᱟ᱾ ᱢᱟᱨᱮ ᱠᱚᱢᱤᱴᱤ ᱛᱟᱦᱮᱱᱟ ᱠᱤ ᱢᱟᱹᱡᱷᱤ, ᱱᱚᱣᱟ ᱡᱟᱦᱟᱸ ᱜᱷᱟᱴ ᱠᱚᱢᱤᱴᱤ, ᱚᱱᱟ ᱠᱚ ᱤᱫᱤ ᱠᱟᱛᱮ ᱦᱚᱸ ᱨᱚᱯᱚᱲ ᱦᱩᱭᱮᱱᱟ᱾ ᱦᱤᱡᱩᱜ ᱠᱟᱱ ᱥᱮᱨᱢᱟ, ᱢᱮᱱᱫᱚ ᱦᱤᱡᱩᱜ ᱠᱟᱱ ᱢᱩᱠᱟᱹᱢ ᱨᱮ ᱪᱮᱫ ᱞᱮᱠᱟ ᱥᱟᱯᱲᱟᱣ ᱵᱟᱠᱷᱨᱟ ᱛᱮᱦᱮᱧ ᱜᱟᱯᱟᱞᱢᱟᱨᱟᱣ ᱦᱩᱭᱮᱱᱟ? ᱦᱤᱡᱩᱜ ᱠᱟᱱ ᱢᱩᱠᱟᱹᱢ ᱵᱟᱠᱷᱨᱟ ᱛᱮ ᱱᱚᱣᱟ ᱡᱟᱦᱟᱸ ᱱᱮᱥᱚᱜ ᱦᱩᱭᱮᱱᱟ, ᱡᱟᱦᱟᱸ ᱦᱩᱲᱟᱹᱜ ᱠᱚ ᱡᱟᱦᱟᱸ ᱵᱟᱲᱟᱭ ᱵᱟᱲᱟᱭᱮᱱᱟ, ᱚᱸᱰᱮ ᱠᱷᱚᱱᱟᱜ ᱠᱟᱞᱚᱢ ᱪᱮᱫ ᱞᱮᱠᱟᱨᱮ ᱵᱷᱟᱹᱜᱤ ᱫᱷᱟᱨᱟ ᱦᱩᱭ ᱫᱟᱲᱮᱭᱟᱜᱼᱟ, ᱱᱚᱣᱟ ᱠᱷᱚᱱ ᱟᱨᱦᱚᱸ ᱵᱮᱥ ᱵᱮᱴᱟᱨ ᱦᱩᱭ ᱫᱟᱲᱮᱭᱟᱜᱼᱟ, ᱚᱱᱟ ᱤᱫᱤ ᱠᱟᱛᱮ ᱢᱤᱫ ᱵᱟᱨ ᱯᱚᱫ ᱜᱟᱯᱟᱞᱢᱟᱨᱟᱣ ᱦᱩᱭᱮᱱᱟ᱾ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱜᱚᱢᱠᱮ, ᱯᱩᱭᱞᱩ ᱠᱟᱛᱮ ᱡᱚᱦᱟᱨ᱾ ᱟᱨ ᱛᱮᱦᱮᱧ ᱱᱚᱣᱟ ᱢᱩᱠᱟᱹᱢ ᱯᱩᱲᱤᱭᱟᱹ ᱨᱮ ᱟᱹᱰᱤ ᱟᱭᱢᱟ ᱯᱩᱨᱩᱫᱷᱩᱞ ᱜᱚᱢᱠᱮ ᱠᱚ ᱫᱩᱲᱩᱵ ᱞᱮᱱᱟ᱾ ᱱᱚᱣᱟ ᱫᱚ ᱪᱮᱫ ᱤᱫᱤ ᱠᱟᱛᱮ ᱫᱩᱯᱲᱩᱵ ᱦᱩᱭ ᱞᱮᱱᱟ? ᱱᱚᱣᱟ ᱫᱚ ᱯᱨᱚᱛᱤ ᱵᱚᱨᱥᱚ ᱟᱵᱚ ᱜᱚᱝᱜᱟ ᱥᱤᱱᱟᱹᱱ ᱪᱩᱲᱟᱹᱢᱚᱱᱤ ᱛᱩᱯᱩᱱᱟᱹᱭ ᱜᱷᱟᱴ ᱯᱟᱦᱴᱟ ᱠᱷᱚᱱ ᱯᱨᱚᱛᱤ ᱵᱚᱨᱥᱚ ᱡᱮ 17 ᱛᱟᱹᱨᱤᱠᱷ ᱡᱮ ᱢᱩᱠᱟᱹᱢ ᱦᱩᱭᱩᱜ ᱠᱟᱱᱟ, ᱚᱱᱟ ᱢᱩᱠᱟᱹᱢ ᱨᱮᱭᱟᱜ ᱵᱷᱚᱞᱚ ᱢᱚᱱᱫᱚ ᱛᱤᱱᱟᱹᱝ ᱱᱮᱥᱚᱜ ᱪᱟᱞᱟᱣ ᱞᱮᱱᱟ, ᱪᱮᱫ ᱞᱮᱠᱟ ᱪᱤᱠᱟᱹ ᱞᱮᱱᱟ, ᱵᱷᱚᱞᱚ ᱢᱚᱱᱫᱚ ᱦᱤᱥᱟᱹᱵ ᱠᱤᱛᱟᱹᱵ ᱵᱟᱠᱷᱨᱟ ᱛᱮᱦᱮᱧ ᱱᱚᱣᱟ ᱟᱰᱮ ᱴᱚᱞᱟ ᱱᱚᱣᱟ ᱯᱤᱲ, ᱵᱚᱲᱠᱷᱚᱱ ᱯᱤᱲ, ᱟᱨ ᱦᱟᱱᱟ ᱥᱤᱫᱟᱢ ᱪᱚᱸᱫᱽᱨᱚ ᱯᱤᱲ, ᱯᱟᱴᱥᱟᱲᱯᱩᱨ ᱯᱤᱲ ᱨᱤᱱ ᱢᱟᱹᱡᱷᱤ ᱵᱟᱵᱟ ᱠᱚ ᱥᱟᱶᱛᱮ ᱚᱱᱱᱟᱱᱱᱚ ᱵᱚᱭᱦᱟ ᱠᱚ ᱦᱮᱡ ᱞᱮᱱᱟ ᱠᱚ᱾ ᱛᱮᱦᱮᱧ ᱱᱚᱣᱟ ᱵᱚᱫᱚᱞ ᱵᱷᱚᱞᱚ ᱢᱚᱱᱫᱚ ᱦᱤᱥᱟᱹᱵ ᱠᱤᱛᱟᱹᱵ ᱛᱮᱦᱮᱧ ᱫᱚ ᱤᱭᱟᱹ ᱦᱩᱭᱱᱟ᱾ ᱛᱮᱦᱮᱧ ᱱᱚᱰᱮ ᱜᱟᱯᱟᱞᱢᱟᱨᱟᱣ ᱦᱩᱭᱱᱟ ᱟᱨ ᱟᱹᱰᱤ ᱟᱢᱫᱟ, ᱟᱹᱰᱤ ᱟᱭᱢᱟ ᱜᱟᱹᱠᱷᱩᱲ ᱜᱚᱢᱠᱮ ᱠᱚ ᱥᱮᱴᱮᱨ ᱛᱟᱦᱮᱸᱫ᱾ ᱦᱤᱥᱟᱹᱵ ᱠᱤᱛᱟᱹᱵ ᱥᱟᱶᱛᱮ ᱡᱟᱦᱟᱸ ᱜᱮ ᱮᱴᱠᱮᱴᱚᱬᱮ ᱛᱟᱦᱮᱸ ᱞᱮᱱᱟ, ᱚᱱᱟ ᱠᱚ ᱵᱤᱪᱟᱹᱨ ᱟᱪᱟᱨ ᱦᱩᱭᱱᱟ᱾ ᱟᱨ ᱛᱮᱦᱮᱧᱟᱜ ᱠᱟᱹᱢᱤ ᱦᱚᱨᱟ ᱵᱚᱱ ᱧᱮᱞ ᱠᱮᱜᱼᱟ ᱱᱚᱜᱼᱚ ᱱᱚᱝᱠᱟ᱾ ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴ ᱢᱟᱫᱽᱫᱷᱚᱢ ᱛᱮ ᱱᱟᱜ ᱵᱚ ᱞᱟᱹᱭ ᱢᱟ᱾ ᱟᱨ ᱵᱮᱥ ᱯᱮ ᱵᱩᱡᱷᱟᱹᱣ ᱠᱷᱟᱱ ᱫᱚ ᱦᱮᱢᱵᱨᱚᱢ ᱠᱟᱹᱨᱡᱤ ᱵᱞᱚᱜ ᱪᱮᱱᱮᱞ ᱥᱟᱵᱥᱠᱨᱟᱭᱤᱵᱽ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱱᱚᱝᱠᱟ ᱜᱮ ᱟᱨᱦᱚᱸ ᱱᱟᱣᱟ ᱵᱷᱤᱰᱤᱭᱳ ᱟᱹᱜᱩ ᱠᱟᱛᱮ ᱵᱚ ᱥᱮᱴᱮᱨᱚᱜᱼᱟ᱾ ᱛᱮᱦᱮᱧ ᱞᱟᱹᱜᱤᱫ ᱫᱚ ᱱᱤᱱᱟᱹᱝ ᱜᱮ᱾ ᱢᱟ ᱛᱚᱵᱮ ᱥᱟᱱᱟᱢ ᱠᱚ ᱡᱚᱦᱟᱨ᱾